ᱯᱚᱠᱚᱲᱤ ᱜᱮ ᱡᱟᱹᱥᱛᱤ ᱟᱹᱠᱷᱨᱤᱧᱚᱜ ᱠᱟᱱ ᱛᱟᱞᱮᱭᱟ, ᱯᱚᱠᱚᱲᱤ ᱜᱮ ᱫᱚᱢᱮ ᱠᱚ ᱡᱚᱢᱮᱫᱼᱟ ᱦᱚᱲ ᱠᱚ᱾ ᱯᱩᱨᱟᱹ ᱨᱮᱰᱤ ᱠᱟᱱᱟᱭ ᱱᱚᱛᱮ ᱨᱮ, ᱱᱚᱛᱮ ᱨᱮ ᱛᱟᱭ ᱡᱚᱜᱟᱲ ᱠᱚ᱾ ᱡᱚᱦᱟᱨ ᱜᱮ ᱥᱟᱱᱟᱢ ᱠᱚ, ᱛᱮᱦᱮᱧ ᱠᱟᱱᱟ 26 ᱯᱷᱮᱵᱽᱨᱩᱣᱟᱨᱤ᱾ ᱱᱤᱛᱚᱜ ᱫᱚ ᱢᱮᱱᱟᱜ ᱦᱩᱭᱩᱜᱼᱟ ᱵᱟᱹᱫᱽ ᱥᱮᱱ ᱨᱮ ᱦᱟᱸᱜ᱾ ᱛᱚ ᱛᱩᱲᱤ ᱛᱟᱞᱮ ᱵᱤᱞᱤ ᱠᱟᱱᱟ, ᱛᱩᱲᱤ ᱤᱨ ᱦᱩᱭᱩᱜ ᱠᱟᱱᱟ, ᱛᱮᱦᱮᱧ ᱠᱷᱚᱱᱟᱜ ᱦᱟᱸᱜ ᱥᱴᱟᱨᱴ ᱦᱩᱭ ᱠᱟᱱᱟ ᱦᱟᱸᱜ᱾ ᱱᱤᱛᱚᱜ ᱜᱮ ᱥᱮᱴᱮᱨ ᱦᱩᱭ ᱠᱟᱱᱟ ᱦᱟᱸᱜ, ᱥᱮᱛᱟᱜ ᱵᱮᱲᱟ ᱨᱮᱱᱟᱜ 9 ᱵᱟᱡᱮ ᱜᱟᱱ ᱦᱩᱭᱩᱜ ᱠᱟᱱᱟ ᱦᱟᱸᱜ᱾ ᱱᱤᱛᱚᱜ ᱜᱮᱞᱤᱧ ᱥᱮᱴᱮᱨ ᱠᱟᱱᱟ, ᱵᱟᱹᱫᱽ ᱞᱤᱧ ᱦᱮᱡ ᱟᱠᱟᱱᱟ ᱵᱟᱹᱦᱩ ᱛᱟᱹᱞᱤᱧ ᱦᱟᱸᱜ᱾ ᱟᱨ ᱵᱟᱹᱦᱩ ᱫᱚ ᱯᱩᱨᱟᱹᱭ ᱪᱷᱩᱴᱟᱹᱣ ᱩᱛᱟᱹᱨ ᱠᱟᱱᱟ ᱩᱱᱤ᱾ ᱤᱨᱮᱜᱼᱟᱭ, ᱤᱨ ᱫᱚ ᱵᱟᱝᱟ, ᱛᱩᱫᱮᱜᱼᱟᱭ᱾ ᱫᱟᱛᱨᱚᱢ ᱠᱚᱫᱚᱞᱤᱧ ᱟᱹᱜᱩ ᱟᱠᱟᱫ ᱜᱮᱭᱟ, ᱟᱫᱚ ᱫᱟᱛᱨᱚᱢ ᱛᱮᱫᱚ ᱵᱟᱹᱞᱤᱧ ᱤᱨᱮᱜᱼᱟ᱾ ᱛᱚ ᱛᱩᱫ ᱛᱮᱜᱮ ᱛᱟᱜᱽᱲᱟᱜ ᱠᱟᱱᱟ, ᱟᱨ ᱛᱤ ᱛᱮ ᱞᱚᱜᱚᱱ ᱞᱚᱜᱚᱱ ᱛᱩᱫᱩᱜ ᱠᱟᱱᱟ᱾ ᱛᱚ ᱫᱟᱛᱨᱚᱢ ᱛᱮ ᱤᱨ ᱛᱚ ᱴᱟᱭᱤᱢ ᱞᱟᱜᱟᱜ ᱠᱟᱱᱟ, ᱮᱛᱟᱝ ᱜᱮᱭᱟ ᱥᱮ, ᱩᱱᱟᱹᱜ ᱫᱟᱹᱨᱭᱟᱹ ᱵᱟᱭ ᱫᱟᱹᱨᱭᱟᱹ ᱛᱩᱲᱤ᱾ ᱛᱚ ᱚᱱᱟ ᱠᱷᱟᱹᱛᱤᱨ ᱦᱟᱸᱜ ᱛᱤ ᱛᱮᱜᱮᱞᱤᱧ ᱛᱩᱫᱮᱜᱼᱟ᱾ ᱛᱚ ᱪᱚᱞᱚ ᱛᱚᱵᱮ ᱤᱧ ᱦᱚᱸᱧ ᱪᱷᱩᱴᱟᱹᱣ ᱞᱮᱱ ᱛᱟᱵᱚᱱ ᱜᱮ᱾ ᱯᱩᱨᱟᱹᱣ ᱢᱟ ᱦᱟᱸᱜ ᱛᱮᱦᱮᱧ ᱢᱟ ᱵᱟᱹᱞᱤᱧ ᱯᱩᱨᱟᱹᱣ ᱫᱟᱲᱮᱭᱟᱜᱼᱟ᱾ ᱛᱚ ᱫᱟᱠᱟ ᱠᱚᱫᱚ ᱦᱟᱸᱜ ᱵᱟᱹᱞᱤᱧ ᱡᱚᱢ ᱟᱠᱟᱫᱼᱟ, ᱱᱤᱛᱚᱜ ᱦᱟᱸᱜ 9ᱴᱟ ᱜᱟᱱ ᱵᱟᱡᱟᱜ ᱠᱟᱱᱟ᱾ ᱛᱚ ᱤᱱᱠᱟᱹ 11ᱴᱟ ᱜᱟᱱ ᱫᱷᱟᱹᱨᱤᱡ ᱞᱤᱧ ᱤᱨᱟ ᱦᱟᱸᱜ᱾ ᱟᱨ ᱱᱮᱛᱟᱨ ᱢᱟ ᱥᱤᱛᱩᱝ ᱫᱤᱱ ᱥᱮᱴᱮᱨ ᱮᱱᱟ, ᱛᱚ ᱟᱹᱰᱤ ᱥᱤᱛᱩᱝ ᱦᱟᱸᱜ, ᱩᱱᱟᱹᱜ ᱥᱤᱛᱩᱝ ᱨᱮᱢᱟ ᱵᱟᱹᱞᱤᱧ ᱫᱟᱲᱮᱭᱟᱜᱼᱟ᱾ ᱜᱮᱫ ᱜᱚᱫ ᱠᱮᱫ ᱢᱮ᱾ 10ᱴᱟ ᱵᱟᱡᱟᱣ ᱮᱱᱟ ᱟᱨ ᱱᱮᱜᱼᱮ ᱱᱤᱱᱟᱹᱜ ᱞᱤᱧ ᱤᱨ ᱜᱚᱫ ᱠᱮᱜᱼᱟ᱾ ᱱᱮᱜᱼᱮ ᱱᱤᱝᱠᱟᱹᱛᱮ, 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 ᱱᱮᱜᱼᱮ ᱱᱤᱝᱠᱟᱹᱛᱮ᱾ ᱟᱨ ᱱᱚᱜᱼᱚᱭ ᱛᱚᱨᱟ ᱢᱩᱪᱟᱹᱫ ᱦᱟᱸᱜ ᱱᱮᱜᱼᱮ ᱱᱚᱰᱮ ᱫᱷᱟᱹᱨᱤᱡ ᱜᱮᱞᱤᱧ ᱤᱨᱟ ᱛᱮᱦᱮᱧ ᱫᱚ ᱦᱟᱸᱜ᱾ ᱟᱨ ᱱᱤᱛᱚᱜ ᱫᱚ ᱟᱫᱚ ᱚᱲᱟᱜ ᱜᱮᱞᱤᱧ ᱩᱴᱷᱟᱹᱜᱼᱟ, ᱫᱟᱠᱟ ᱵᱟᱹᱞᱤᱧ ᱡᱚᱢ ᱟᱠᱟᱫ ᱥᱮ ᱫᱟᱠᱟ ᱨᱮᱸᱜᱮᱡ ᱠᱟᱱᱟ᱾ ᱴᱟᱭᱤᱢ 9ᱴᱟ ᱨᱮᱞᱤᱧ ᱦᱮᱡ ᱞᱮᱱ ᱛᱟᱦᱮᱱᱟ, 9ᱴᱟ ᱫᱚ ᱯᱩᱨᱟᱹ ᱵᱟᱭ ᱵᱟᱡᱟᱣ ᱟᱠᱟᱱ ᱛᱟᱦᱮᱱᱟ᱾ ᱟᱨ ᱱᱤᱛᱚᱜ ᱴᱟᱭᱤᱢ ᱦᱩᱭᱱᱟ 10ᱴᱟ ᱯᱟᱨᱚᱢ ᱜᱚᱫ ᱟᱠᱟᱱᱟ᱾ ᱛᱚ 1 ᱜᱷᱚᱱᱴᱟ ᱨᱮᱜᱮ ᱞᱟᱹᱭ ᱞᱮᱠᱷᱟᱱ ᱫᱚ ᱟᱹᱰᱤ ᱜᱟᱱ ᱞᱤᱧ ᱤᱨ ᱜᱚᱫ ᱠᱮᱜᱼᱟ᱾ ᱟᱨ ᱛᱮᱦᱮᱧ ᱢᱟ ᱟᱨᱚ ᱵᱩᱫᱷᱵᱟᱨ ᱠᱟᱱᱟ, ᱵᱩᱫᱷᱵᱟᱨ ᱦᱟᱴ ᱱᱚᱰᱮ ᱟᱞᱮ ᱴᱷᱮᱱ ᱦᱩᱭᱩᱜ ᱠᱟᱱᱟ, ᱵᱩᱫᱷᱵᱟᱨ ᱠᱮ ᱵᱩᱫᱷᱵᱟᱨ᱾ ᱟᱫᱚ ᱚᱸᱰᱮ ᱟᱨᱚ ᱛᱮᱦᱮᱧ ᱢᱟ ᱫᱚᱠᱟᱱ ᱤᱫᱤ ᱦᱩᱭᱩᱜᱼᱟ, ᱞᱟᱹᱰᱩ ᱫᱚᱠᱟᱱ ᱦᱚᱸ, ᱛᱚ ᱚᱱᱟ ᱵᱟᱠᱷᱨᱟ ᱟᱨᱚ ᱱᱤᱛᱚᱜ ᱨᱮᱰᱤ ᱦᱩᱭᱩᱜᱼᱟ ᱦᱟᱸᱜ᱾ ᱱᱤᱛᱚᱜ ᱟᱫᱚ ᱩᱴᱷᱟᱹᱜ ᱟᱹᱞᱤᱧ ᱚᱲᱟᱜ ᱜᱮ᱾ ᱥᱟᱢᱟᱱ ᱠᱚ ᱵᱟᱝ ᱦᱟᱛᱟᱣ ᱟᱠᱟᱱᱟ ᱟᱨᱚ ᱛᱮᱦᱮᱧ ᱵᱟᱠᱷᱨᱟ ᱦᱟᱸᱜ᱾ ᱛᱮᱦᱮᱧ ᱫᱚ ᱠᱤᱪᱷᱩ ᱟᱭᱴᱮᱢ ᱠᱚ ᱵᱟᱲᱦᱟᱣ ᱦᱩᱭᱩᱜᱼᱟ, ᱠᱟᱹᱡ ᱢᱟᱲᱟᱝ ᱦᱟᱴ ᱠᱷᱚᱱᱟᱜ ᱠᱟᱹᱡ ᱵᱮᱥᱤ ᱵᱮᱱᱟᱣ ᱦᱩᱭᱩᱜᱼᱟ, ᱛᱚ ᱢᱟᱲᱟᱝ ᱦᱟᱴ ᱦᱚᱸ ᱟᱹᱠᱷᱨᱤᱧᱮᱱ ᱜᱮᱭᱟ᱾ ᱯᱷᱟᱭᱱᱟᱞᱤ ᱯᱩᱨᱟᱹᱯᱩᱨᱤ ᱩᱢ ᱯᱷᱨᱮᱥ ᱩᱛᱟᱹᱨ ᱮᱱᱟᱹᱧ ᱱᱤᱛᱚᱜ ᱜᱮ᱾ ᱛᱮᱦᱮᱧ ᱢᱟ ᱥᱤᱵᱨᱟᱛᱨᱤ ᱠᱟᱱᱟ, ᱛᱚ ᱵᱟᱹᱦᱩ ᱵᱚᱸᱜᱟᱭ ᱞᱟᱹᱜᱤᱫ ᱱᱤᱛᱚᱜ ᱠᱟᱹᱴᱤᱡ ᱵᱚᱸᱜᱟ ᱵᱩᱨᱩ ᱧᱚᱜ ᱞᱟᱹᱜᱤᱫ ᱯᱩᱨᱟᱹ ᱨᱮᱰᱤ ᱠᱟᱱᱟᱭ ᱱᱚᱛᱮ ᱨᱮ᱾ ᱱᱚᱛᱮ ᱨᱮ ᱛᱟᱭ ᱡᱚᱜᱟᱲ ᱠᱚ᱾ ᱦᱮᱸ? ᱱᱤᱭᱟᱹ ᱫᱷᱟᱣ ᱫᱚ ᱥᱤᱢᱯᱚᱞ ᱜᱮ᱾ ᱥᱤᱢᱯᱚᱞ ᱜᱮ? ᱴᱟᱴᱠᱟ ᱜᱮ ᱵᱟᱝ? ᱫᱟᱠᱟ ᱠᱚ ᱨᱮᱸᱜᱮᱡ ᱠᱟᱱᱟ, ᱫᱟᱠᱟ ᱢᱟ ᱟᱹᱣᱨᱤ ᱡᱚᱢ ᱦᱩᱭᱩᱜᱼᱟ᱾ ᱛᱚ ᱵᱟᱹᱦᱩ ᱛᱤᱨᱮ ᱵᱚᱸᱜᱟ ᱦᱩᱭᱩᱜᱼᱟ ᱦᱟᱸᱜ, ᱵᱟᱹᱦᱩ ᱵᱚᱸᱜᱟ ᱦᱩᱭ ᱞᱮᱜᱮ, ᱤᱱᱟᱹ ᱯᱚᱨᱮ ᱫᱟᱠᱟ ᱡᱚᱢ ᱦᱩᱭᱩᱜᱼᱟ᱾ ᱨᱮᱸᱜᱮᱡ ᱠᱟᱱᱟ ᱟᱹᱰᱤ ᱥᱚᱠᱛᱚ, ᱞᱚᱜᱚᱱ ᱫᱷᱟᱨᱟ ᱵᱚᱸᱜᱟᱭ ᱢᱮ᱾ ᱴᱟᱭᱤᱢ ᱠᱚ ᱟᱹᱰᱤ ᱜᱟᱱ ᱜᱮ ᱦᱩᱭᱮᱱᱟ, ᱛᱚ ᱵᱟᱹᱫᱽ ᱠᱷᱚᱱᱟᱜ ᱢᱟ ᱮᱱᱟᱝ ᱨᱮᱜᱮ ᱞᱤᱧ ᱦᱮᱡ ᱟᱠᱟᱱᱟ, 10:30ᱴᱟ ᱥᱮᱱ ᱚᱲᱟᱜ ᱞᱤᱧ ᱥᱮᱴᱮᱨ ᱟᱠᱟᱱᱟ᱾ ᱟᱨ ᱱᱤᱛᱚᱜ ᱴᱟᱭᱤᱢ ᱦᱩᱭᱩᱜ ᱠᱟᱱᱟ 11:30ᱴᱟ᱾ ᱛᱚ ᱩᱢ ᱵᱟᱲᱟ ᱠᱚᱛᱮ ᱜᱮ ᱟᱹᱰᱤ ᱜᱟᱱ ᱴᱟᱭᱤᱢ ᱦᱩᱭᱱᱟ᱾ ᱵᱚᱸᱜᱟ ᱵᱩᱨᱩ ᱠᱚᱫᱚ ᱦᱩᱭ ᱠᱟᱛᱮᱱ, ᱛᱚ ᱱᱤᱛᱚᱜ ᱫᱟᱠᱟ ᱡᱚᱢ ᱞᱤᱧ ᱫᱩᱲᱩᱵ ᱟᱠᱟᱱᱟ᱾ ᱛᱚ ᱛᱮᱦᱮᱧ ᱫᱚ ᱨᱚᱦᱚᱲ ᱫᱟᱠᱟ ᱟᱠᱟᱫ ᱞᱮ, ᱟᱨ ᱥᱟᱶᱛᱮ ᱢᱮᱱᱟᱜᱼᱟ ᱟᱹᱞᱩ, ᱢᱟᱞᱦᱟᱱ ᱟᱨ ᱵᱤᱞᱟᱹᱛᱤ ᱩᱛᱩ᱾ ᱛᱚ ᱫᱟᱠᱟ ᱠᱚᱫᱚ ᱡᱚᱢ ᱵᱟᱲᱟ ᱠᱟᱛᱮ, ᱛᱚ ᱱᱤᱛᱚᱜ ᱟᱨᱚ ᱵᱟᱹᱦᱩ ᱫᱚᱭ ᱪᱷᱩᱴᱟᱹᱣ ᱮᱱᱟ᱾ ᱛᱚ ᱫᱷᱤᱱᱟᱹᱝ ᱦᱟᱴ ᱵᱟᱠᱷᱨᱟ ᱟᱭᱴᱮᱢ ᱵᱮᱱᱟᱣ ᱦᱩᱭᱩᱜ ᱠᱟᱱᱟ ᱱᱚᱣᱟ ᱫᱚ ᱦᱟᱸᱜ᱾ ᱛᱚ ᱱᱚᱣᱟ ᱫᱚ ᱯᱟᱞᱚᱝ ᱟᱲᱟᱜ ᱮ ᱜᱮᱫᱮᱜᱼᱟ᱾ ᱛᱚ ᱱᱚᱣᱟ ᱫᱚ ᱯᱚᱠᱚᱲᱤ ᱨᱮ ᱢᱮᱥᱟ ᱦᱩᱭᱩᱜᱼᱟ᱾ ᱟᱨ ᱱᱚᱜᱼᱚᱭ ᱵᱮᱸᱜᱟᱲ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱵᱮᱜᱽᱱᱤ ᱵᱮᱱᱟᱣ ᱦᱩᱭᱩᱜᱼᱟ ᱦᱟᱸᱜ᱾ ᱟᱨ ᱱᱚᱛᱮ ᱨᱮ ᱦᱚᱯᱚᱱ ᱟᱭᱳ ᱪᱷᱩᱴᱟᱹᱣ ᱟᱠᱟᱱᱟ, ᱩᱱᱤ ᱫᱚ ᱟᱹᱞᱩᱭ ᱩᱨᱮᱜᱼᱟ᱾ ᱛᱚ ᱱᱚᱣᱟ ᱫᱚ ᱪᱚᱯ ᱞᱮ ᱵᱮᱱᱟᱣᱟ, ᱟᱹᱞᱩ ᱪᱚᱯ᱾ ᱛᱚ ᱛᱮᱦᱮᱧ ᱫᱚ ᱦᱟᱸᱜ ᱢᱟᱲᱟᱝ ᱦᱟᱴ ᱠᱷᱚᱱᱟᱜ ᱫᱚ ᱰᱷᱮᱨ ᱧᱚᱜ ᱞᱮ ᱵᱮᱱᱟᱣᱮᱜᱼᱟ ᱟᱭᱴᱮᱢ ᱠᱚ᱾ ᱜᱮᱫ ᱨᱮᱰᱤ ᱠᱚᱫᱚ ᱦᱩᱭᱮᱱᱟ, ᱵᱮᱸᱜᱟᱲ ᱦᱚᱸ ᱜᱮᱫ ᱨᱮᱰᱤ ᱦᱩᱭᱮᱱᱟ, ᱟᱨ ᱱᱚᱛᱮ ᱨᱮ ᱟᱹᱞᱩ ᱦᱚᱸ ᱩᱨ ᱨᱮᱰᱤ ᱦᱩᱭᱮᱱᱟ᱾ ᱵᱤᱴᱤ, ᱪᱚᱞᱚ ᱦᱟᱴ ᱵᱟᱢ ᱪᱟᱞᱟᱜᱼᱟ? ᱞᱟᱹᱰᱩ ᱟᱹᱠᱷᱨᱤᱧ ᱵᱟᱢ ᱪᱟᱞᱟᱜᱼᱟ? ᱞᱟᱹᱰᱩ ᱟᱹᱠᱷᱨᱤᱧ? ᱟᱭᱳ ᱵᱟᱭ ᱤᱫᱤ ᱢᱮ ᱞᱟᱹᱭᱮᱫᱼᱟ᱾ ᱤᱫᱤᱭᱮᱭᱟᱢ ᱭᱳ? ᱵᱟᱢ ᱪᱟᱞᱟᱜᱼᱟ ᱟᱢ ᱫᱚ ᱦᱟᱴ? ᱚ᱾ ᱟᱢ ᱫᱚ ᱡᱤᱴᱷᱤᱢᱟ ᱥᱟᱞᱟᱜ ᱦᱟᱺᱰᱤ ᱟᱹᱠᱷᱨᱤᱧ ᱤᱫᱤ ᱢᱮ᱾ ᱡᱤᱴᱷᱤᱢᱟ ᱦᱟᱺᱰᱤ ᱟᱹᱠᱷᱨᱤᱧ ᱪᱟᱞᱟᱜᱼᱟ᱾ ᱟᱨ ᱱᱤᱛᱚᱜ ᱪᱟᱞᱟᱜ ᱦᱩᱭᱩᱜ ᱠᱟᱱᱟ ᱦᱟᱴ᱾ ᱱᱚᱣᱟ ᱯᱟᱨᱠᱚᱢ ᱤᱫᱤ ᱦᱩᱭᱩᱜ ᱠᱟᱱᱟ᱾ ᱱᱚᱣᱟ ᱨᱮ ᱞᱟᱹᱰᱩ ᱫᱚᱦᱚ ᱦᱩᱭᱩᱜᱼᱟ᱾ ᱵᱟᱹᱦᱩ ᱛᱟᱹᱠᱤᱱ ᱠᱤᱱ ᱢᱟᱲᱟᱝ ᱮᱱᱟ ᱥᱮ ᱪᱮᱫ? ᱚᱰᱚᱠ ᱮᱱᱟ ᱠᱤᱱ᱾ ᱪᱚᱞᱚ᱾ ᱱᱚᱜᱼᱚ ᱱᱟ ᱟᱵᱚᱣᱟᱜ ᱜᱮ ᱱᱚᱣᱟ᱾ ᱪᱚᱞᱚ ᱵᱚᱱ ᱟᱫᱚ᱾ ᱦᱚᱯᱚᱱ ᱟᱭᱳ ᱢᱟᱲᱟᱝ ᱮᱱᱟ ᱦᱟᱹᱱᱤ᱾ ᱪᱚᱞᱚ ᱵᱚᱱ᱾ ᱵᱤᱴᱤ ᱫᱚ ᱵᱟᱭ ᱦᱤᱡᱩᱜᱼᱟ᱾ ᱛᱮᱦᱮᱧ ᱫᱚ ᱱᱟᱜ ᱱᱚᱛᱮ ᱧᱚᱜ ᱨᱮ ᱯᱟᱨᱠᱚᱢ ᱵᱚ ᱫᱚᱦᱚᱭᱟ᱾ ᱱᱚᱛᱮ ᱧᱚᱜ ᱨᱮ᱾ ᱦᱚᱲ ᱠᱚ ᱟᱹᱣᱨᱤ ᱠᱚ ᱦᱤᱡᱩᱜᱼᱟ ᱠᱚ, ᱦᱮᱡ ᱡᱟᱣᱨᱟᱜ ᱠᱟᱱᱟ ᱠᱚ ᱵᱟᱹᱭ ᱵᱟᱹᱭ ᱛᱮ ᱦᱟᱸᱜ᱾ ᱟᱨ ᱤᱱᱟᱹᱜ ᱛᱮ ᱟᱞᱮ ᱥᱩᱱᱩᱢ ᱠᱚᱞᱮ ᱞᱚᱞᱚ ᱦᱟᱛᱟᱲᱟ ᱱᱚᱛᱮ ᱨᱮ᱾ ᱚᱱᱟ ᱯᱩᱨᱟᱹ ᱞᱟᱡᱟᱜ ᱠᱟᱱ ᱛᱟᱞᱮᱭᱟ ᱞᱟᱹᱰᱩ ᱟᱹᱠᱷᱨᱤᱧ᱾ ᱱᱚᱰᱮᱢ ᱫᱩᱲᱩᱵᱼᱟ? ᱚᱠᱟᱨᱮ? ᱱᱚᱰᱮ, ᱱᱚᱰᱮ᱾ ᱟᱹᱠᱷᱨᱤᱧ ᱢᱮ ᱟᱢ᱾ ᱵᱟᱹᱦᱩ ᱴᱷᱮᱱ᱾ ᱵᱟᱹᱦᱩ ᱥᱟᱞᱟᱜ ᱱᱚᱰᱮ᱾ ᱠᱚᱵᱚᱨ ᱫᱚ ᱚᱱᱟ ᱫᱚ ᱚᱠᱟ ᱞᱮᱠᱟ ᱵᱮᱱᱟᱣ ᱠᱟᱱᱟ, ᱦᱮᱸ? ᱚᱠᱟ ᱚᱱᱟ? ᱚᱱᱟ ᱫᱚ ᱜᱳᱞ ᱜᱩᱞᱟᱹ ᱠᱟᱱᱟ᱾ ᱟᱨ ᱱᱚᱛᱮ ᱨᱮ ᱵᱮᱱᱟᱜ ᱠᱟᱱ ᱛᱟᱞᱮ ᱯᱚᱠᱚᱲᱤ᱾ ᱜᱚᱨᱚᱢ ᱜᱚᱨᱚᱢ᱾ ᱦᱚᱲ ᱠᱚ ᱟᱹᱣᱨᱤ ᱠᱚ ᱦᱤᱡᱩᱜᱼᱟ, ᱵᱟᱹᱭ ᱵᱟᱹᱭ ᱛᱮᱠᱚ ᱦᱮᱡ ᱡᱟᱣᱨᱟᱜ ᱠᱟᱱᱟ ᱦᱟᱸᱜ᱾ ᱱᱤᱛᱚᱜ ᱵᱷᱤᱲ ᱤᱫᱤᱜ ᱠᱟᱱᱟ ᱵᱟᱹᱭ ᱵᱟᱹᱭ ᱛᱮ᱾ ᱱᱚᱛᱮ ᱨᱮ ᱢᱮᱱᱟᱜᱼᱟ ᱦᱟᱺᱰᱤ ᱵᱷᱟᱹᱴᱤ᱾ ᱱᱚᱜᱼᱚ ᱱᱚᱛᱮ ᱫᱚ ᱦᱟᱺᱰᱤ ᱵᱷᱟᱹᱴᱤ ᱜᱮ᱾ ᱟᱨ ᱦᱟᱱᱮ ᱦᱟᱱᱛᱮ ᱨᱮ ᱴᱟᱥ ᱠᱷᱮᱞ ᱪᱟᱞᱟᱜ ᱠᱟᱱᱟ, ᱵᱤᱞᱤ ᱴᱟᱥ ᱠᱷᱮᱞ᱾ ᱯᱚᱠᱚᱲᱤ ᱜᱮ ᱡᱟᱹᱥᱛᱤ ᱟᱹᱠᱷᱨᱤᱧᱚᱜ ᱠᱟᱱ ᱛᱟᱞᱮᱭᱟ᱾ ᱯᱚᱠᱚᱲᱤ ᱜᱮ ᱫᱚᱢᱮ ᱠᱚ ᱡᱚᱢᱮᱜᱼᱟ ᱦᱚᱲ ᱠᱚ᱾ ᱚᱱᱟ ᱠᱷᱟᱹᱛᱤᱨ ᱜᱮ ᱟᱨᱚ ᱯᱚᱠᱚᱲᱤ ᱜᱮ ᱞᱚᱜᱚᱱ ᱞᱚᱜᱚᱱ ᱵᱮᱱᱟᱣ ᱦᱩᱭᱩᱜ ᱠᱟᱱᱟ, ᱞᱚᱜᱚᱱ ᱞᱚᱜᱚᱱ ᱪᱟᱵᱟᱜ ᱠᱟᱱᱟ ᱯᱚᱠᱚᱲᱤ ᱫᱚ᱾ ᱚᱱᱟ ᱵᱮᱜᱽᱱᱤ ᱦᱚᱸ ᱟᱹᱠᱷᱨᱤᱧᱚᱜ ᱠᱟᱱ ᱜᱮᱭᱟ᱾ ᱟᱨ ᱪᱚᱯ ᱵᱮᱱᱟᱜ ᱠᱟᱱᱟ ᱦᱟᱸᱜ ᱱᱤᱛᱚᱜ, ᱪᱚᱯ ᱟᱹᱣᱨᱤ ᱞᱮ ᱵᱮᱱᱟᱣᱟ᱾ ᱪᱤᱠᱟᱹ? ᱟᱹᱰᱤ ᱞᱚᱜᱚᱱ ᱞᱚᱜᱚᱱ ᱟᱹᱠᱷᱨᱤᱧ ᱪᱟᱵᱟᱭᱮᱱᱟ ᱯᱚᱠᱚᱲᱤ ᱢᱟ᱾ ᱱᱤᱭᱟᱹ ᱢᱮᱥᱟ ᱯᱮᱭᱟ ᱤᱭᱟᱹ᱾ ᱯᱮ ᱫᱷᱟᱣ ᱪᱷᱟᱠᱟᱭᱮᱱᱟ ᱯᱚᱠᱚᱲᱤ, ᱪᱟᱵᱟᱭᱮᱱᱟ᱾ ᱟᱨ ᱱᱤᱛᱚᱜ ᱪᱷᱟᱠᱟᱜ ᱠᱟᱱᱟ᱾ ᱟᱨ ᱪᱚᱯ ᱱᱤᱛᱚᱜ ᱜᱮ ᱞᱚᱞᱚ ᱞᱚᱞᱚ ᱪᱷᱟᱠᱟᱣ ᱠᱟᱱᱟ᱾ ᱟᱨ ᱵᱮᱜᱽᱱᱤ ᱫᱚ ᱮᱱᱟᱝ ᱨᱮᱜᱮ᱾ ᱠᱷᱩᱪᱨᱟᱹ ᱫᱚ ᱵᱟᱹᱱᱩᱜᱼᱟ᱾ ᱵᱟᱹᱪᱩᱜᱼᱟ᱾ ᱛᱤᱱᱟᱹᱜ ᱨᱮ? ᱵᱟᱭ ᱦᱩᱭᱩᱜᱼᱟ ᱩᱱᱟᱹᱜ ᱫᱚ, ᱟᱞᱮᱭᱟᱜ ᱵᱟᱝ ᱦᱩᱭᱩᱜ ᱫᱚ᱾ ᱠᱷᱩᱪᱨᱟᱹ ᱠᱚ ᱦᱮᱡ ᱟᱠᱟᱱᱟ, ᱠᱷᱩᱪᱨᱟᱹ ᱛᱟᱞᱮ ᱟᱞᱮᱭᱟᱜ ᱠᱚᱢ ᱜᱮᱭᱟ᱾ ᱯᱚᱠᱚᱲᱤ ᱫᱚ ᱦᱟᱯᱮ ᱟᱹᱣᱨᱤ ᱤᱥᱤᱱᱚᱜ, ᱟᱹᱣᱨᱤ ᱤᱥᱤᱱᱚᱜ᱾ ᱱᱚᱣᱟ ᱛᱤᱱᱟᱹᱜ? 10 ᱴᱟᱠᱟ ᱨᱮᱱᱟᱜ ᱵᱟᱨᱭᱟ ᱦᱩᱭᱩᱜᱼᱟ᱾ ᱱᱚᱜᱼᱚᱭ᱾ ᱛᱚ ᱛᱮᱦᱮᱧ ᱫᱚ ᱦᱟᱴ ᱠᱷᱚᱱᱟᱜ ᱫᱚ ᱟᱹᱰᱤ ᱟᱬᱜᱟᱛ ᱨᱮᱜᱮ ᱞᱮ ᱨᱩᱣᱟᱹᱲ ᱦᱮᱡ ᱮᱱᱟ ᱟᱨ ᱞᱚᱜᱚᱱ ᱜᱮᱞᱮ ᱟᱹᱠᱷᱨᱤᱧ ᱪᱟᱵᱟ ᱠᱮᱜᱼᱟ ᱛᱮᱦᱮᱧ ᱫᱚ᱾ ᱟᱨ ᱥᱟᱢᱟᱱ ᱠᱚ ᱛᱟᱞᱮ ᱦᱚᱸ ᱟᱹᱰᱤ ᱞᱚᱜᱚᱱ ᱜᱮ ᱪᱟᱵᱟᱭᱮᱱᱟ᱾ ᱟᱫᱚ ᱡᱟᱦᱟᱸ ᱞᱮ ᱵᱮᱱᱟᱣ ᱞᱮᱫ ᱛᱟᱦᱮᱱᱟ ᱚᱱᱟ ᱦᱚᱸ ᱞᱚᱜᱚᱱ ᱜᱮ ᱟᱹᱠᱷᱨᱤᱧ ᱪᱟᱵᱟᱭᱮᱱ ᱛᱟᱞᱮᱭᱟ᱾ ᱟᱨ ᱮᱱᱟᱝ ᱟᱬᱜᱟᱛ ᱨᱮᱜᱮ ᱞᱮ ᱦᱮᱡ ᱮᱱᱟ ᱛᱮᱦᱮᱧ ᱫᱚ᱾ ᱵᱮᱲᱟ ᱰᱩᱵᱩᱡ ᱥᱟᱶ ᱛᱮᱞᱮ ᱟᱹᱠᱷᱨᱤᱧ ᱪᱟᱵᱟ ᱠᱮᱜᱼᱟ ᱟᱨ ᱚᱲᱟᱜ ᱞᱚᱜᱚᱱ ᱜᱮᱞᱮ ᱦᱮᱡ ᱮᱱᱟ᱾ ᱟᱨ ᱞᱚᱜᱚᱱ ᱜᱮ ᱟᱹᱠᱷᱨᱤᱧᱮᱱ ᱛᱟᱞᱮᱭᱟ, ᱟᱹᱰᱤ ᱵᱷᱟᱹᱜᱤ ᱟᱹᱠᱷᱨᱤᱧᱮᱱᱟ᱾ ᱟᱨ ᱱᱤᱛᱚᱜ ᱫᱟᱠᱟ ᱡᱚᱢ ᱦᱩᱭᱩᱜ ᱞᱟᱹᱜᱤᱫ ᱦᱟᱸᱜ᱾ ᱱᱤᱛᱚᱜ ᱧᱤᱫᱟᱹ ᱨᱮᱱᱟᱜ 8ᱴᱟ ᱵᱟᱡᱟᱜ ᱠᱟᱱᱟ ᱟᱨ ᱱᱤᱛᱚᱜ ᱫᱟᱠᱟ ᱞᱮ ᱡᱚᱢ ᱞᱟᱹᱜᱤᱫ ᱦᱟᱸᱜ᱾ ᱛᱮᱦᱮᱧ ᱫᱚ ᱡᱤᱞ ᱞᱮ ᱩᱛᱩ ᱟᱠᱟᱫᱼᱟ, ᱥᱤᱢ ᱡᱤᱞ᱾ ᱵᱤᱴᱤ, ᱟᱢ ᱢᱟ ᱵᱟᱢ ᱡᱚᱢᱟ ᱥᱤᱢ ᱡᱤᱞ? ᱡᱚᱢ ᱜᱮᱭᱟᱢ? ᱩᱠᱩᱨ ᱫᱚ ᱟᱢᱟᱜ ᱩᱛᱩ ᱢᱟ ᱵᱟᱹᱱᱩᱜ ᱫᱚ᱾ ᱦᱮᱸ? ᱟᱨ ᱱᱚᱣᱟ ᱫᱚ ᱮᱱᱟᱝ ᱩᱛᱩ ᱥᱟᱨᱮᱡ ᱞᱮᱱᱟ, ᱱᱚᱣᱟ ᱦᱚᱸ ᱡᱚᱢ ᱠᱟᱜ ᱦᱩᱭᱩᱜᱼᱟ᱾